ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ᱾ ᱪᱟᱞᱟᱣᱮᱱ ᱤᱝᱨᱮᱡᱤ 20/11/2022 ᱢᱟᱹᱦᱤᱛ ᱨᱚᱵᱤᱵᱟᱨ ᱦᱤᱞᱳᱜ ᱯᱚᱥᱪᱤᱢ ᱢᱮᱫᱽᱱᱤᱯᱩᱨ ᱠᱷᱚᱲᱚᱜᱽᱯᱩᱨ ᱞᱳᱠᱟᱞ ᱵᱚᱞᱞᱚᱵᱷᱯᱩᱨ ᱯᱩᱨᱩᱞᱤᱭᱟᱹ ᱠᱚᱞᱟᱨᱠᱩᱱᱰᱩ ᱨᱮ ᱥᱮᱨᱢᱟ ᱯᱩᱨᱟᱹᱣ ᱯᱤᱲ ᱢᱤᱫᱩᱱ ᱦᱩᱭ ᱥᱟᱹᱛ ᱮᱱᱟ᱾ ᱢᱟᱨᱟᱝ ᱯᱮᱲᱟ ᱞᱮᱠᱟᱛᱮ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱩᱯᱨᱤᱢᱳ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱯᱚᱥᱪᱤᱢ ᱵᱚᱝᱜᱚ ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩ, ᱵᱟᱝᱦᱟᱹᱴᱤᱧ ᱢᱮᱫᱽᱱᱤᱯᱩᱨ ᱡᱮᱞᱟ ᱯᱟᱨᱜᱟᱱᱟ ᱢᱟᱱᱚᱛᱟᱱ ᱨᱚᱜᱷᱩᱱᱟᱛᱷ ᱢᱩᱨᱢᱩ, ᱥᱟᱶᱛᱮ ᱢᱩᱞᱩᱠ ᱯᱟᱨᱜᱟᱱᱟ ᱢᱟᱹᱡᱷᱤ ᱵᱟᱵᱟ ᱢᱟᱹᱡᱷᱤ᱾ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱫᱟᱢᱟᱱ ᱠᱟᱛᱷᱟ ᱠᱚ᱾ ᱟᱨ ᱢᱟᱹᱡᱷᱤ ᱨᱮᱱ ᱦᱚᱯᱚᱱ ᱠᱚ, ᱱᱩᱠᱩᱣᱟᱜ ᱫᱟᱲᱮ ᱛᱮ ᱛᱮᱦᱮᱧ ᱫᱷᱟᱹᱨᱤᱡ ᱥᱟᱶᱛᱟ ᱯᱮ ᱠᱮᱴᱮᱡ ᱟᱹᱜᱩ ᱟᱠᱟᱫᱟ᱾ ᱢᱮᱱᱠᱷᱟᱱ ᱛᱮᱦᱮᱧ ᱧᱮᱞᱚᱜ ᱠᱟᱱᱟ, ᱫᱤᱠᱩᱣᱟᱜ ᱡᱩᱞᱩᱢ ᱛᱮ ᱥᱮ ᱮᱴᱟᱜ ᱡᱟᱹᱛᱟᱜ ᱡᱩᱞᱩᱢ ᱛᱮ ᱟᱵᱚ ᱠᱤᱪᱷᱩ ᱡᱤᱣᱤ ᱨᱮ, ᱢᱚᱱᱮ ᱨᱮ ᱫᱷᱟᱠᱠᱟ ᱞᱟᱜᱟᱣ ᱟᱠᱟᱫ ᱵᱚᱱᱟ, ᱵᱟᱯᱮ ᱠᱟᱹᱢᱤ ᱫᱟᱲᱮᱭᱟᱜ ᱠᱟᱱᱟ᱾ ᱦᱤᱫᱤᱡ ᱮᱫᱟ ᱵᱚ, ᱵᱟᱹᱜᱤᱭᱟᱜ ᱠᱟᱱᱟ ᱵᱚ᱾ ᱚᱱᱟᱛᱮ ᱱᱩᱠᱩ ᱛᱮᱭᱟᱨ ᱟᱠᱟᱫ ᱠᱚᱣᱟ ᱟᱯᱮ ᱟᱨᱚ ᱡᱟᱣᱨᱟ ᱠᱚ ᱞᱟᱹᱜᱤᱫ᱾ ᱡᱟᱦᱟᱸ ᱨᱮᱜᱮ ᱱᱚᱝᱠᱟᱱ ᱦᱤᱫᱤᱡ ᱧᱟᱢᱚᱜᱼᱟ, ᱡᱟᱦᱟᱸ ᱨᱮᱜᱮ ᱱᱚᱝᱠᱟᱱ ᱮᱴᱠᱮᱴᱚᱬᱮ ᱢᱮᱱᱟᱜᱼᱟ, ᱯᱟᱨᱜᱟᱱᱟ ᱵᱟᱵᱟ ᱛᱟᱠᱚ ᱢᱮᱱᱟᱜ ᱠᱚᱣᱟ, ᱱᱮᱦᱚᱨ ᱟᱯᱮᱭᱟ ᱠᱚ, ᱫᱮᱞᱟ ᱵᱟᱵᱟ ᱢᱤᱫ ᱜᱷᱩᱲᱤ ᱦᱤᱡᱩᱜ ᱯᱮ, ᱱᱚᱰᱮ ᱜᱟᱞᱢᱟᱨᱟᱣ ᱛᱟᱵᱚᱱ ᱯᱮ, ᱚᱱᱟ ᱜᱚᱴᱟᱭ ᱛᱟᱵᱚᱱ ᱯᱮ᱾ ᱛᱚ ᱱᱚᱣᱟ ᱠᱟᱹᱢᱤ ᱞᱟᱹᱜᱤᱫ ᱱᱚᱜᱼᱚᱭ ᱪᱷᱩᱴᱟᱹᱣ ᱟᱠᱟᱱᱟ ᱠᱚ᱾ ᱢᱟᱹᱡᱷᱤ ᱵᱟᱵᱟ ᱦᱚᱸ ᱤᱱᱟᱹᱜᱮ ᱠᱟᱹᱢᱤ ᱠᱟᱱᱟ ᱵᱚᱭ᱾ ᱟᱛᱳ ᱨᱮ ᱡᱟᱦᱟᱸᱭ ᱠᱤᱱ ᱠᱷᱟᱹᱯᱟᱹᱨᱤᱭᱮᱱᱟ, ᱢᱟᱹᱡᱷᱤ ᱵᱟᱵᱟ ᱫᱚ, ᱢᱟᱹᱡᱷᱤ ᱵᱟᱵᱟ ᱴᱷᱮᱱ ᱵᱚ ᱨᱟᱜᱟ᱾ ᱟᱯᱮ ᱦᱚᱸ ᱡᱟᱦᱟᱸ ᱨᱮᱯᱮ ᱠᱷᱟᱹᱯᱟᱹᱨᱤ ᱞᱮᱱᱠᱷᱟᱱ ᱯᱤᱲ ᱠᱮ ᱯᱤᱲ, ᱯᱤᱲ ᱯᱟᱨᱜᱟᱱᱟ ᱴᱷᱮᱱ ᱯᱮ ᱨᱟᱜᱟ᱾ ᱢᱮᱱᱠᱷᱟᱱ ᱯᱤᱲ ᱯᱟᱨᱜᱟᱱᱟ ᱫᱚ ᱥᱮ ᱢᱟᱹᱡᱷᱤ ᱵᱟᱵᱟ ᱫᱚ ᱚᱸᱰᱮ ᱫᱚ ᱵᱟᱭ ᱵᱤᱪᱟᱹᱨᱟ᱾ ᱩᱱᱤ ᱜᱚᱰᱮᱛᱮ ᱢᱮᱛᱟᱭ ᱛᱟᱭᱟ, "ᱫᱳ ᱛᱟᱦᱞᱮ ᱜᱟᱶᱞᱟ ᱡᱷᱚᱛᱚ ᱦᱚᱦᱚ ᱟᱠᱚ ᱢᱮ᱾" ᱜᱟᱶᱞᱟ ᱡᱷᱚᱛᱚ ᱯᱮ ᱦᱤᱡᱩᱜᱼᱟ᱾ ᱢᱟᱹᱡᱷᱤ ᱵᱟᱵᱟᱭ ᱠᱩᱞᱤ ᱠᱤᱱᱟ ᱩᱱᱠᱤᱱᱟᱜ ᱠᱷᱟᱹᱯᱟᱹᱨᱤ ᱪᱮᱫ ᱠᱟᱱᱟ᱾ ᱡᱷᱚᱛᱚ ᱦᱚᱲ ᱴᱷᱮᱱ ᱠᱤᱱ ᱞᱟᱹᱭᱟ᱾ ᱟᱨ ᱢᱟᱹᱡᱷᱤ ᱵᱟᱵᱟᱭ ᱢᱮᱛᱟ ᱠᱚᱣᱟ ᱟᱡ ᱨᱮᱱ ᱦᱚᱯᱚᱱ ᱠᱚ, "ᱢᱟ ᱵᱟᱵᱟ, ᱡᱷᱚᱛᱚ ᱯᱮ ᱟᱸᱡᱚᱢ ᱠᱮᱫ ᱫᱚ, ᱚᱠᱟ ᱞᱮᱠᱟ ᱟᱢ ᱪᱮᱫ ᱞᱮᱠᱟᱢ ᱢᱚᱱᱮᱭᱮᱫᱟ, ᱟᱢ ᱪᱮᱫ ᱞᱮᱠᱟᱢ ᱢᱚᱱᱮᱭᱮᱫᱟ, ᱟᱢ ᱪᱮᱫ ᱞᱮᱠᱟᱢ ᱢᱚᱱᱮᱭᱮᱫᱟ?" ᱡᱷᱚᱛᱚ ᱠᱚᱛᱮ ᱠᱚ ᱜᱚᱴᱟᱭᱟ᱾ ᱫᱷᱟᱹᱨᱛᱤ ᱨᱮ ᱛᱮᱦᱮᱧ ᱫᱷᱟᱹᱨᱤᱡ ᱱᱚᱝᱠᱟᱱ ᱟᱹᱨᱤ ᱵᱟᱹᱱᱩᱜᱼᱟ᱾ ᱟᱨ ᱟᱵᱚᱨᱮᱱ ᱢᱟᱹᱡᱷᱤ ᱵᱟᱵᱟ ᱚᱱᱟ ᱟᱹᱨᱤ ᱫᱚᱠᱚ ᱫᱚᱦᱚ ᱟᱠᱟᱫᱟ᱾ ᱟᱨ ᱛᱮᱦᱮᱧ ᱠᱚ ᱫᱚᱦᱚ ᱟᱠᱟᱫ ᱛᱮ ᱟᱵᱚ ᱱᱚᱝᱠᱟ ᱵᱷᱟᱜᱮ ᱜᱮ ᱢᱮᱱᱟᱜ ᱵᱚᱣᱟ᱾ ᱛᱮᱦᱮᱧ ᱚᱱᱟ ᱢᱤᱫ ᱵᱟᱨ ᱚᱠᱟ ᱟᱹᱨᱤ ᱠᱚᱠᱚ ᱫᱚᱦᱚ ᱟᱹᱜᱩ ᱟᱠᱟᱫ ᱫᱚ, ᱢᱤᱫ ᱵᱟᱨ ᱫᱚᱯᱮ ᱵᱟᱹᱲᱤᱡ ᱮᱫᱟ ᱵᱚ᱾ ᱵᱟᱝ ᱵᱚ ᱵᱩᱡᱷᱟᱹᱣ ᱮᱫᱟ᱾ ᱩᱱᱠᱩ ᱵᱚ ᱧᱮᱞᱮᱫ ᱠᱚᱣᱟ, ᱩᱱᱠᱩ ᱫᱤᱠᱩ, ᱩᱱᱠᱩ ᱜᱮ ᱫᱚᱢᱮ ᱥᱚᱵᱷᱚ ᱠᱚ ᱞᱟᱹᱭᱚᱜᱼᱟ, ᱟᱨᱚ ᱪᱮᱫ ᱠᱚᱪᱚ ᱠᱚ ᱞᱟᱹᱭᱚᱜᱼᱟ᱾ ᱟᱫᱚ ᱩᱱᱠᱩ ᱯᱤᱪᱷᱞᱟᱹ ᱛᱮᱵᱚ ᱫᱟᱹᱲᱮᱫ ᱜᱮᱭᱟ᱾ ᱚᱱᱠᱟᱱ ᱟᱹᱰᱤ ᱩᱛᱟᱹᱨ ᱟᱹᱨᱤ ᱜᱮ ᱱᱚᱰᱮ ᱜᱮ ᱡᱚᱠᱷᱚᱱᱤᱧ ᱦᱮᱡ ᱮᱱᱟ ᱱᱟᱝ, ᱟᱹᱰᱤ ᱩᱛᱟᱹᱨ ᱵᱟᱹᱵᱩ ᱜᱮ, ᱢᱟᱹᱭ ᱛᱟᱠᱚ ᱫᱚ ᱵᱟᱹᱧ ᱧᱟᱢ ᱟᱠᱟᱫ ᱠᱚᱣᱟ, ᱢᱟᱹᱭ ᱛᱟᱠᱚ ᱫᱚᱠᱚ ᱥᱟᱺᱜᱤᱧ ᱠᱷᱚᱱ ᱠᱚ ᱜᱚᱰ ᱟᱠᱟᱫᱟ᱾ ᱵᱟᱹᱵᱩ ᱛᱟᱠᱚ ᱫᱚ ᱪᱩᱨᱢᱟᱨ ᱦᱮᱡ ᱠᱟᱛᱮ ᱡᱟᱸᱜᱟ ᱠᱚ ᱡᱚᱴᱮᱫ ᱟᱠᱟᱫ ᱛᱤᱧᱟᱹ᱾ ᱪᱮᱫᱟᱜ ᱠᱚ ᱡᱚᱴᱮᱫ ᱠᱮᱫᱟ? ᱦᱟᱱᱦᱟᱨ, ᱦᱚᱧᱦᱟᱨᱟᱜ, ᱟᱡᱷᱱᱟᱨᱟᱜ ᱱᱚᱝᱠᱟ ᱢᱮᱱᱟᱜ ᱠᱚ ᱛᱟᱵᱚᱣᱟ᱾ ᱛᱟᱦᱞᱮ ᱱᱩᱠᱩ ᱵᱟᱹᱵᱩ ᱜᱤᱫᱽᱨᱟᱹ ᱫᱚ ᱡᱟᱦᱟᱸ ᱛᱤᱥ ᱵᱚ ᱵᱟᱯᱞᱟ ᱟᱠᱚ ᱠᱷᱟᱱ, ᱟᱡᱷᱱᱟᱨ ᱛᱮᱫ ᱮ ᱦᱮᱡ ᱞᱮᱱᱠᱷᱟᱱ ᱯᱟᱪᱮ ᱫᱟᱹᱲ ᱤᱫᱤ ᱠᱟᱛᱮ ᱡᱟᱸᱜᱟ ᱠᱚ ᱡᱚᱴᱮᱫ ᱛᱟᱭ᱾ ᱚᱠᱟᱨᱮ ᱪᱮᱫ ᱪᱤᱠᱟᱹ ᱛᱮᱠᱚ ᱥᱮᱬᱟᱭᱮᱫᱟ ᱱᱚᱣᱟ ᱫᱚ? ᱥᱮᱬᱟ ᱫᱚᱠᱚ, ᱚᱱᱟ ᱫᱚᱠᱚ ᱥᱮᱬᱟᱭᱮᱫᱟ ᱱᱚᱣᱟ ᱦᱚᱛᱮᱡ ᱛᱮ, ᱩᱱᱠᱩ ᱠᱚ ᱧᱮᱞ ᱟᱠᱟᱫ ᱠᱚᱫᱚ ᱩᱱᱠᱩ ᱛᱩᱭᱩ᱾ ᱛᱤᱱᱟᱹᱜ ᱫᱤᱠᱩ ᱢᱮᱱᱟᱜ ᱠᱚᱣᱟ ᱡᱷᱚᱛᱚ, ᱯᱟᱭᱟ ᱫᱤᱛᱮ ᱦᱚᱭ, ᱯᱟᱭᱮᱨ ᱫᱷᱩᱞᱟ ᱢᱟᱛᱷᱟᱭ ᱱᱤᱛᱮ ᱦᱚᱭ᱾ ᱟᱫᱚ ᱟᱵᱚ ᱦᱚᱸᱵᱚ ᱥᱮᱬᱟᱭᱮᱫᱟ᱾ ᱱᱚᱜᱼᱚ ᱱᱚᱣᱟ ᱠᱚ ᱧᱮᱞ ᱠᱟᱛᱮ ᱜᱮᱛᱚ ᱵᱚᱛᱚᱨ ᱵᱩᱡᱷᱟᱹᱜ ᱠᱟᱱᱟ, ᱚᱠᱟ ᱥᱮᱫ ᱠᱚ ᱪᱟᱞᱟᱜ ᱠᱟᱱ ᱛᱤᱧᱟ᱾ ᱟᱨ ᱚᱱᱟᱜᱤᱧ ᱞᱟᱹᱭ ᱠᱮᱫᱟ, ᱛᱟᱹᱨᱩᱵ ᱠᱟᱱᱟ ᱵᱚ, ᱛᱩᱭᱩ ᱴᱷᱮᱱ ᱵᱚ ᱞᱟᱜᱟ ᱦᱚᱪᱚᱜ ᱠᱟᱱᱟ᱾ ᱱᱚᱣᱟ ᱦᱚᱸ ᱢᱤᱫᱴᱮᱱ ᱞᱟᱜᱟ ᱦᱚᱪᱚ ᱜᱮ, ᱩᱱᱤᱭᱟᱜ ᱛᱮ ᱯᱤᱪᱷᱞᱟᱹ ᱛᱮᱢ ᱪᱟᱞᱟᱜ ᱠᱟᱱᱟ᱾ ᱚᱱᱠᱟᱱᱟᱜ ᱜᱮ ᱵᱤᱦᱟᱹ ᱵᱟᱯᱞᱟ ᱨᱮ ᱟᱵᱟᱨ ᱱᱚᱝᱠᱟᱱᱟᱜ ᱪᱮᱦᱨᱟ ᱠᱚ ᱛᱮᱭᱟᱨ ᱦᱚᱴᱚ ᱠᱟᱣᱫᱟ, ᱢᱤᱫᱴᱟᱝ ᱦᱚᱸ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱫᱚ ᱵᱟᱯᱞᱟ ᱨᱮᱫᱚ ᱟᱹᱠᱤᱱᱟᱜ ᱢᱚᱛ ᱪᱮᱫ ᱞᱮᱠᱟ, ᱪᱮᱫ ᱠᱤᱱ ᱠᱷᱚᱨᱚᱪᱟ, ᱛᱤᱱᱟᱹᱜ ᱠᱤᱱ ᱠᱷᱚᱨᱚᱪᱟ, ᱚᱱᱟ ᱪᱷᱟᱲᱟ ᱮᱴᱟᱜ ᱢᱤᱫ ᱯᱚᱭᱥᱟ ᱦᱚᱸ ᱵᱟᱝ ᱞᱟᱜᱟᱜ ᱛᱟᱹᱠᱤᱱᱟ᱾ ᱵᱟᱹᱱᱩᱜ ᱛᱟᱹᱠᱤᱱ ᱠᱷᱟᱱ ᱵᱟᱹᱱᱩᱜ ᱛᱮᱜᱮ ᱦᱩᱭᱩᱜᱼᱟ᱾ ᱚᱱᱟ ᱛᱮᱦᱮᱧ ᱵᱚ ᱟᱫ ᱮᱫ ᱛᱮ ᱫᱤᱠᱩ ᱞᱮᱠᱟ ᱵᱟᱸᱫᱷᱟᱯᱚᱱ ᱵᱚ ᱛᱮᱭᱟᱨ ᱮᱫᱟ᱾ ᱵᱟᱸᱫᱷᱟᱯᱚᱱ ᱛᱮᱭᱟᱨ ᱠᱟᱛᱮ ᱫᱚᱢᱮ ᱵᱚ ᱮᱢ ᱮᱫᱟ᱾ ᱟᱫᱷᱮᱠ ᱠᱚᱨᱮ ᱵᱚᱱ ᱧᱮᱞᱟ ᱜᱟᱹᱰᱤ ᱠᱚᱛᱮ ᱪᱟᱞᱟᱜ ᱠᱟᱱ ᱛᱟᱵᱚᱣᱟ, ᱚᱠᱟ ᱰᱟᱦᱟᱨ ᱛᱮᱯᱮ ᱛᱟᱲᱟᱢᱮᱫ ᱛᱤᱧᱟ? ᱦᱟᱯᱲᱟᱢ ᱠᱚ ᱚᱱᱟ ᱛᱮᱦᱮᱧ ᱫᱷᱟᱹᱨᱤᱡ ᱠᱚ ᱵᱟᱧᱪᱟᱣ ᱟᱹᱜᱩ ᱟᱠᱟᱫᱟ᱾ ᱤᱧ ᱨᱮᱱ ᱢᱟᱹᱡᱷᱤ ᱵᱟᱵᱟ ᱛᱟᱠᱚ ᱛᱮᱦᱮᱧ ᱚᱱᱟ ᱯᱟᱪᱷᱮ ᱠᱚ ᱟᱫᱚᱜ ᱠᱟᱱ, ᱛᱮᱦᱮᱧ ᱚᱱᱟ ᱟᱹᱨᱤ ᱵᱚ ᱫᱚᱦᱚ ᱟᱠᱟᱫᱟ᱾ ᱦᱟᱯᱲᱟᱢ ᱠᱚᱣᱟᱜ ᱚᱠᱟ ᱟᱹᱨᱤ ᱢᱮᱱᱟᱜᱼᱟ, 3 ᱴᱟᱠᱟ, 5 ᱴᱟᱠᱟ, 7 ᱴᱟᱠᱟ, ᱚᱱᱟ ᱪᱷᱟᱲᱟ ᱚᱠᱟ ᱦᱚᱸ ᱵᱟᱝ ᱜᱟᱱᱚᱜᱼᱟ᱾ ᱚᱱᱠᱟ ᱡᱳᱨ ᱠᱟᱛᱮ ᱢᱟᱹᱡᱷᱤ ᱵᱟᱵᱟ ᱵᱟᱠᱚ ᱞᱟᱹᱭ ᱫᱟᱲᱮᱭᱟᱜ ᱠᱟᱱᱟ᱾ ᱪᱮᱫᱟᱜ ᱵᱟᱠᱚ ᱞᱟᱹᱭ ᱫᱟᱲᱮᱭᱟᱜ ᱠᱟᱱᱟ? ᱦᱚᱯᱚᱱ ᱠᱚ ᱦᱟᱱᱟ ᱰᱟᱦᱟᱨ ᱛᱮᱠᱚ ᱛᱟᱲᱟᱢ ᱟᱠᱟᱫ ᱫᱚ᱾ ᱦᱚᱯᱚᱱ ᱠᱚᱠᱚ ᱧᱮᱧᱟᱢ ᱠᱟᱱᱟ ᱦᱟᱱᱠᱟ ᱜᱮ᱾ ᱤᱧ ᱫᱚ ᱵᱤᱮᱧ ᱯᱟᱥ ᱟᱠᱟᱫ ᱠᱷᱟᱱ ᱜᱟᱛᱮ ᱱᱟᱹᱭᱦᱟᱨ ᱨᱮ ᱱᱤᱭᱟᱹ ᱠᱚᱦᱚᱸ ᱵᱟᱠᱚ ᱤᱢᱟᱹᱧᱟ᱾ ᱠᱳᱞᱠᱟᱛᱟ ᱨᱤᱧ ᱪᱟᱹᱠᱨᱤ ᱠᱟᱱᱟ, ᱚᱲᱟᱜ ᱨᱮ ᱯᱷᱨᱤᱡᱽ ᱵᱟᱹᱱᱩᱜ ᱛᱤᱧᱟ᱾ ᱯᱷᱨᱤᱡᱽ ᱫᱚᱯᱮ ᱵᱟᱲᱟᱭᱟ, ᱚᱸᱰᱮ ᱴᱷᱟᱱᱰᱟᱭᱟᱠᱚ ᱡᱟᱦᱟᱱᱟᱜ ᱠᱚ᱾ ᱟᱨᱚ ᱣᱟᱥᱤᱝ ᱢᱮᱥᱤᱱ ᱵᱟᱹᱱᱩᱜ ᱛᱤᱧᱟ, ᱴᱤᱵᱷᱤ ᱵᱟᱹᱱᱩᱜ ᱛᱤᱧᱟ᱾ ᱟᱫᱚ ᱦᱚᱯᱚᱱ ᱟᱨ ᱵᱟᱠᱚ ᱮᱢᱟᱭᱟ᱾ ᱱᱚᱣᱟ ᱵᱚ ᱫᱟᱹᱵᱤᱭᱮᱫᱟ᱾ ᱟᱨ ᱛᱮᱦᱮᱧ ᱨᱟᱹᱥᱠᱟᱹᱧ ᱵᱩᱡᱷᱟᱹᱣᱟ, ᱢᱤᱫᱴᱮᱱ ᱠᱩᱲᱤ ᱜᱤᱫᱽᱨᱟᱹ ᱚᱱᱠᱟ ᱠᱚ ᱫᱟᱹᱵᱤ ᱞᱮᱫ ᱛᱮ, ᱟᱵᱚᱨᱮᱱ ᱠᱩᱲᱤ ᱜᱤᱫᱽᱨᱟᱹ ᱜᱮ, ᱩᱱᱤ ᱫᱚ ᱦᱮᱢ ᱦᱚᱸᱠᱚ ᱵᱩᱡᱷᱟᱹᱣᱟ᱾ ᱱᱚᱣᱟ ᱫᱚ ᱤᱧ ᱫᱚ ᱵᱟᱹᱧ ᱮᱢᱟ ᱯᱮ ᱠᱟᱱᱟ, ᱟᱯᱮ ᱴᱷᱮᱱ ᱜᱮ ᱢᱮᱱᱟᱜᱼᱟ᱾ ᱟᱫᱚ ᱫᱟᱲᱮ ᱛᱟᱦᱮᱱ ᱛᱩᱞᱩᱡ ᱡᱩᱫᱤ ᱧᱮᱞ ᱯᱮᱭᱟ, ᱤᱧ ᱨᱮᱱ ᱫᱚ ᱢᱤᱫᱴᱮᱱ ᱛᱟᱹᱨᱩᱵ ᱞᱮᱠᱟ ᱥᱮ ᱠᱩᱞ ᱞᱮᱠᱟᱱ ᱡᱟᱹᱛ ᱠᱟᱱᱟ ᱵᱚ᱾ ᱟᱨ ᱢᱤᱫᱴᱮᱱ ᱛᱳᱭᱳᱭ ᱞᱟᱜᱟ ᱟᱠᱟᱫ ᱠᱚᱣᱟ, ᱛᱳᱭᱳ ᱯᱤᱪᱷᱞᱟᱹ ᱨᱮ ᱦᱤᱡᱩᱜ ᱠᱟᱱᱟ, ᱩᱱᱤ ᱠᱩᱞ ᱛᱟᱭᱱᱚᱢ ᱛᱟᱭᱱᱚᱢ ᱛᱮ᱾ ᱟᱫᱚ ᱠᱩᱞ ᱫᱚ ᱵᱚᱛᱚᱨ ᱛᱮ ᱫᱟᱹᱲ ᱡᱚᱝ ᱠᱟᱱ ᱠᱷᱟᱱᱮ, ᱚᱠᱚᱭᱮ ᱵᱩᱡᱽ ᱛᱤᱭᱳᱜ ᱮᱫᱟ ᱱᱩᱭᱟᱜ ᱫᱚ ᱫᱚᱢᱮ ᱫᱟᱲᱮ ᱛᱟᱭ, ᱩᱱᱤ ᱫᱚ ᱪᱮᱫ ᱞᱮᱠᱟᱭ ᱵᱩᱡᱷᱟᱹᱣᱟ? ᱤᱧ ᱚᱱᱠᱟ ᱜᱤᱧ ᱵᱩᱡᱷᱟᱹᱣ ᱮᱫᱟ᱾ ᱤᱧ ᱨᱮᱱ ᱱᱚᱝᱠᱟᱱ ᱡᱟᱹᱛ ᱛᱮᱦᱮᱧ ᱫᱚ ᱚᱠᱚᱭ ᱥᱮᱛᱟ ᱯᱩᱥᱤ ᱥᱟᱶ ᱦᱚᱸ ᱵᱟᱠᱚ ᱛᱩᱞᱩᱡᱚᱜᱼᱟ, ᱩᱱᱠᱩ ᱴᱷᱮᱱ ᱠᱚ ᱞᱟᱜᱟ ᱦᱚᱪᱚᱜ ᱠᱟᱱ ᱛᱤᱧᱟ᱾ ᱟᱨ ᱵᱚ ᱯᱟᱹᱛᱭᱟᱹᱣ ᱩᱛᱟᱹᱨ ᱟᱠᱟᱱᱟ᱾ ᱚᱱᱟ ᱯᱟᱹᱛᱭᱟᱹᱣ ᱟᱵᱚ ᱵᱟᱹᱭ ᱵᱟᱹᱭ ᱛᱮ ᱚᱪᱚᱜ ᱫᱚ ᱦᱩᱭᱩᱜ ᱛᱟᱵᱚᱣᱟ᱾ ᱚᱱᱟ ᱫᱚ ᱥᱤᱠᱷᱱᱟᱹᱛ ᱛᱟᱞᱟᱛᱮ ᱞᱟᱹᱭ ᱠᱮᱫᱟᱭ ᱮᱱᱟᱝ ᱟᱵᱚᱭᱤᱡ ᱯᱟᱨᱜᱟᱱᱟ ᱵᱟᱵᱟ, ᱟᱸᱡᱚᱢ ᱟᱠᱟᱫᱟ ᱯᱮ᱾ ᱡᱩᱢᱤᱫ ᱫᱟᱲᱮ ᱛᱮ ᱢᱤᱫᱴᱮᱱ ᱫᱚ ᱢᱮᱱᱟᱜ ᱟᱱᱟᱝ, ᱟᱵᱚ ᱚᱠᱟᱨᱮ ᱵᱟᱵᱚ ᱫᱟᱲᱮᱜ ᱠᱟᱱᱟ, ᱢᱤᱫ ᱛᱮᱵᱚ ᱡᱩᱢᱤᱫ ᱞᱮᱱᱠᱷᱟᱱ ᱯᱟᱞᱮ ᱚᱱᱟ ᱛᱮᱦᱚᱸ ᱵᱚ ᱫᱟᱲᱮᱜᱼᱟ᱾ ᱢᱤᱫ ᱛᱮ ᱛᱟᱲᱟᱢ ᱵᱚ ᱮᱦᱚᱵ ᱞᱮᱠᱷᱟᱱ ᱟᱵᱚ ᱦᱚᱸᱠᱚ ᱵᱚᱛᱚᱨ ᱟᱵᱚᱣᱟ᱾ ᱢᱤᱫᱴᱟᱝ ᱛᱳᱭᱳᱭ ᱞᱟᱜᱟ ᱠᱟᱱᱟ ᱱᱟᱝ, ᱢᱤᱫᱴᱟᱝ ᱛᱟᱹᱨᱩᱵ ᱮ ᱞᱟᱜᱟᱭᱮ ᱠᱟᱱᱟ᱾ ᱩᱱᱤ ᱛᱟᱹᱨᱩᱵ ᱡᱩᱫᱤ ᱛᱤᱸᱜᱩ ᱨᱩᱣᱟᱹᱲᱟᱭ, ᱯᱟᱞᱮ ᱛᱳᱭᱳ ᱦᱚᱸᱭ ᱵᱩᱡᱷᱟᱹᱣᱟ, "ᱵᱟᱝ ᱵᱟᱵᱟ, ᱱᱩᱠᱩ ᱥᱟᱶ ᱫᱚ ᱵᱟᱹᱧ ᱫᱟᱲᱮᱭᱟᱜᱼᱟ᱾" ᱟᱫᱚ ᱛᱤᱸᱜᱩ ᱨᱩᱣᱟᱹᱲ ᱨᱮᱭᱟᱜ ᱢᱤᱫᱴᱟᱝ ᱞᱟᱹᱠᱛᱤ ᱢᱮᱱᱟᱜ ᱛᱟᱵᱚᱣᱟ᱾ ᱛᱮᱦᱮᱧ ᱚᱠᱚᱭ ᱦᱚᱸ ᱤᱧ ᱨᱮᱱ ᱵᱟᱯᱮ ᱛᱤᱸᱜᱩᱱ ᱠᱟᱱᱟ, ᱯᱟᱹᱛᱭᱟᱹᱣ ᱩᱛᱟᱹᱨ ᱟᱠᱟᱱᱟ ᱯᱮ, ᱱᱩᱠᱩ ᱜᱮ ᱴᱷᱤᱠ ᱠᱚ ᱞᱟᱹᱭ ᱮᱫᱟ ᱯᱟᱞᱮ᱾ ᱟᱫᱚ ᱱᱚᱜᱼᱚᱭ ᱡᱮ ᱱᱚᱣᱟ ᱠᱟᱛᱷᱟ ᱠᱚᱯᱮ ᱟᱸᱡᱚᱢ ᱠᱮᱫ ᱫᱚ ᱵᱟᱹᱵᱩ ᱜᱤᱫᱽᱨᱟᱹ ᱥᱮᱨᱮᱧ ᱨᱮ, ᱚᱱᱟ ᱦᱚᱸ ᱟᱯᱮᱭᱟᱜ ᱢᱚᱱᱮ ᱨᱮ ᱯᱟᱹᱛᱭᱟᱹᱣ ᱦᱮᱡ ᱟᱠᱟᱱ ᱞᱮᱠᱟ ᱫᱚ ᱵᱟᱹᱧ ᱵᱩᱡᱷᱟᱹᱣᱟ᱾ ᱟᱨ ᱢᱮᱱᱟᱜ ᱠᱷᱟᱱ ᱢᱟ ᱵᱷᱟᱜᱮ ᱜᱮ, ᱚᱱᱟ ᱜᱮᱵᱚ ᱧᱟᱧᱟᱢ ᱠᱟᱱᱟ᱾ ᱟᱵᱚ ᱴᱷᱮᱱ ᱚᱠᱟ ᱩᱪᱤᱛᱟᱜ ᱫᱚ ᱟᱵᱚ ᱫᱚᱵᱚ ᱯᱟᱹᱛᱭᱟᱹᱣᱟᱜᱼᱟ, ᱥᱟᱹᱨᱤᱭᱟᱜ ᱫᱚᱵᱚ ᱯᱟᱹᱛᱭᱟᱹᱣᱟᱜᱼᱟ, ᱮᱲᱮ ᱛᱮᱫᱚ ᱪᱟᱧ ᱵᱚᱛᱚᱨᱚᱜᱼᱟ᱾ ᱟᱫᱚ ᱤᱧ ᱱᱤᱛᱚᱜ ᱫᱚ ᱱᱚᱰᱮᱧ ᱫᱩᱲᱩᱵ ᱟᱠᱟᱱ ᱫᱚᱯᱮ ᱵᱟᱯᱮ ᱵᱩᱡᱷᱟᱹᱣ ᱮᱫᱟ ᱤᱧ ᱚᱠᱟ ᱞᱮᱠᱟᱧ ᱵᱩᱡᱷᱟᱹᱣ ᱮᱫᱟ᱾ ᱤᱧ ᱫᱚᱧ ᱵᱩᱡᱷᱟᱹᱣ ᱮᱫᱟ ᱱᱟᱝ ᱯᱟᱪᱷᱮ ᱤᱧ ᱜᱮ ᱯᱩᱥᱤ ᱠᱟᱹᱱᱟᱹᱧ᱾ ᱤᱧ ᱨᱮᱱ ᱱᱚᱰᱮ ᱥᱟᱢᱟᱝ ᱨᱮᱠᱚ ᱦᱮᱡ ᱟᱠᱟᱱ ᱫᱚ ᱟᱭᱳ ᱵᱟᱵᱟ ᱯᱮ ᱫᱩᱲᱩᱵ ᱟᱠᱟᱱ ᱛᱤᱧ ᱫᱚ, ᱟᱯᱮ ᱫᱚ ᱵᱚᱸᱜᱟ ᱞᱮᱠᱟᱱ ᱡᱟᱹᱛ ᱠᱟᱱᱟ ᱯᱮ᱾ ᱟᱨ ᱵᱚᱸᱜᱟ ᱴᱷᱮᱱ ᱛᱚ ᱢᱟᱹᱱᱢᱤ ᱴᱷᱮᱱ ᱯᱮ ᱞᱟᱹᱭ ᱦᱚᱪᱚᱜ ᱠᱟᱱᱟ ᱡᱮ ᱟᱯᱮ ᱫᱚ ᱵᱚᱸᱜᱟ ᱠᱟᱱᱟ ᱯᱮ, ᱚᱱᱟᱛᱮ ᱤᱧ ᱦᱚᱸ ᱵᱟᱹᱧ ᱯᱟᱹᱛᱭᱟᱹᱜᱼᱟ ᱱᱟᱝ᱾ ᱟᱯᱮ ᱡᱩᱫᱤ ᱵᱚᱸᱜᱟᱧ ᱢᱮᱛᱟ ᱯᱮᱭᱟ ᱱᱟᱝ, ᱤᱧ ᱦᱚᱸ ᱛᱟᱦᱞᱮ ᱵᱚᱸᱜᱟᱜ ᱦᱩᱭᱩᱜ ᱛᱤᱧᱟ ᱟᱯᱮ ᱥᱟᱶ ᱢᱮᱥᱟᱜ ᱞᱟᱹᱜᱤᱫ ᱫᱚ᱾ ᱩᱱᱟᱹᱜ ᱫᱟᱲᱮ ᱤᱧᱟᱹᱜ ᱱᱤᱛᱚᱜ ᱦᱚᱸ ᱵᱟᱹᱱᱩᱜᱼᱟ ᱟᱯᱮ ᱥᱟᱶᱤᱧ ᱢᱮᱥᱟ ᱫᱟᱲᱮᱭᱟᱜᱼᱟ ᱢᱮᱱᱛᱮ᱾ ᱟᱯᱮ ᱫᱚ ᱚᱠᱟᱨᱮ ᱵᱚᱸᱜᱟ ᱟᱨ ᱚᱠᱟᱨᱮ ᱢᱟᱹᱱᱢᱤ? ᱮᱱ ᱨᱮᱦᱚᱸ ᱩᱱᱠᱩ ᱵᱚᱸᱜᱟ ᱜᱮ ᱛᱮᱦᱮᱧ ᱡᱩᱫᱤ ᱢᱟᱹᱱᱢᱤ ᱴᱷᱮᱱ ᱠᱚ ᱞᱟᱜᱟ ᱦᱚᱪᱚᱜ ᱠᱷᱟᱱ, ᱵᱟᱠᱚ ᱵᱩᱡᱷᱟᱹᱣ ᱠᱷᱟᱱ, ᱠᱟᱹᱡ ᱫᱩᱠ ᱫᱚ ᱵᱩᱡᱷᱟᱹᱜ ᱜᱮᱭᱟ᱾ ᱟᱨ ᱚᱠᱚᱭ ᱢᱟᱹᱱᱢᱤ ᱞᱟᱜᱟᱭᱮᱫ ᱠᱚᱣᱟ, ᱩᱱᱠᱩ ᱵᱚᱸᱜᱟᱭ ᱞᱟᱜᱟ ᱦᱚᱪᱚᱜ ᱠᱟᱱ ᱫᱚ, ᱩᱱᱤ ᱢᱟᱹᱱᱢᱤ ᱫᱚ ᱫᱚᱢᱮ ᱫᱟᱲᱮ ᱵᱩᱡᱷᱟᱹᱣ ᱮᱫᱟᱭ, ᱤᱧ ᱜᱮ ᱥᱚᱨᱮᱥᱟᱹᱧ, ᱩᱱᱠᱩ ᱠᱚ ᱫᱟᱹᱲ ᱟᱠᱟᱫ ᱫᱚ᱾ ᱚᱱᱟ ᱩᱭᱦᱟᱹᱨ ᱞᱮᱠᱷᱟᱱ ᱥᱚᱡᱷᱮ ᱢᱚᱡᱷᱮ ᱵᱮᱥᱤ ᱠᱟᱛᱷᱟ ᱫᱚ ᱵᱟᱹᱧ ᱞᱟᱹᱭ ᱛᱟᱵᱚᱱᱟ᱾ ᱡᱚᱢᱥᱤᱢ ᱵᱤᱱᱛᱤ ᱨᱮᱭᱟᱜ ᱠᱟᱛᱷᱟᱭ ᱞᱟᱹᱭ ᱠᱮᱫᱟ ᱱᱟᱝ, ᱡᱚᱢᱥᱤᱢ ᱵᱤᱱᱛᱤ ᱨᱮᱫᱚ ᱴᱷᱟᱹᱠᱩᱨ ᱟᱨ ᱴᱷᱟᱹᱠᱨᱟᱹᱱ ᱫᱚ ᱟᱵᱚᱨᱮᱱ ᱡᱷᱚᱛᱚ ᱠᱷᱚᱱ ᱢᱟᱨᱟᱝ ᱵᱚᱸᱜᱟ ᱠᱟᱱᱟ ᱠᱤᱱ᱾ ᱩᱱᱠᱤᱱ ᱜᱮ ᱱᱚᱣᱟ ᱫᱷᱟᱹᱨᱛᱤ ᱯᱩᱨᱤ ᱨᱮ ᱡᱚᱠᱷᱚᱱ ᱠᱤᱱ ᱟᱬᱜᱚ ᱦᱮᱡ ᱮᱱᱟ, ᱩᱱᱠᱤᱱ ᱜᱮ ᱢᱟᱨᱟᱝ ᱵᱩᱨᱩ ᱡᱟᱦᱮᱨ ᱟᱭᱳ ᱧᱩᱛᱩᱢ ᱛᱮ᱾ ᱩᱱᱠᱤᱱ ᱴᱷᱟᱹᱠᱩᱨ ᱟᱨ ᱴᱷᱟᱹᱠᱨᱟᱹᱱ ᱫᱚ ᱪᱤᱞᱤ ᱠᱟᱱᱟ ᱠᱤᱱ? ᱡᱚᱛᱚ ᱡᱩᱫᱤ ᱯᱟᱹᱛᱭᱟᱹᱣ ᱢᱮᱱᱟᱜ ᱠᱷᱟᱱ, ᱟᱯᱮ ᱦᱚᱸᱯᱮ ᱵᱟᱲᱟᱭᱟ, ᱴᱷᱟᱹᱠᱩᱨ ᱟᱨ ᱴᱷᱟᱹᱠᱨᱟᱹᱱ ᱫᱚ ᱵᱚᱸᱜᱟ ᱠᱟᱱᱟ ᱠᱤᱱ᱾ ᱩᱱᱤ ᱵᱚᱸᱜᱟ, ᱩᱱᱠᱤᱱ ᱵᱚᱸᱜᱟ ᱵᱟᱨᱭᱟ ᱪᱮᱬᱮ ᱠᱤᱱ ᱛᱮᱭᱟᱨ ᱠᱮᱫ ᱠᱚᱣᱟ᱾ ᱵᱟᱨᱭᱟ ᱪᱮᱬᱮ ᱠᱤᱱ ᱛᱮᱭᱟᱨ ᱠᱮᱫ ᱠᱤᱱ ᱠᱷᱟᱱ, ᱩᱱᱠᱤᱱ ᱪᱮᱬᱮ ᱟᱨ ᱩᱱᱤ ᱴᱷᱟᱹᱠᱩᱨ ᱴᱷᱟᱹᱠᱨᱟᱹᱱᱟᱜ ᱥᱟᱹᱜᱟᱹᱭ ᱫᱚ ᱪᱮᱫ ᱛᱟᱦᱮᱸᱭᱮᱱᱟ? ᱩᱱᱠᱤᱱ ᱫᱚ ᱟᱹᱠᱤᱱ ᱨᱮᱱ ᱦᱚᱯᱚᱱ ᱠᱟᱱᱟ ᱠᱤᱱ᱾ ᱩᱱᱠᱤᱱ ᱵᱟᱨᱭᱟ ᱪᱮᱬᱮ ᱠᱤᱱ ᱛᱮᱭᱟᱨᱮᱱ ᱫᱚ, ᱩᱱᱠᱤᱱ ᱫᱚ ᱩᱱᱤ ᱴᱷᱟᱹᱠᱩᱨ ᱟᱨ ᱴᱷᱟᱹᱠᱨᱟᱹᱱ ᱨᱮᱱ ᱦᱚᱯᱚᱱ ᱠᱟᱱᱟ ᱠᱤᱱ, ᱦᱚᱯᱚᱱ ᱦᱚᱯᱚᱱ ᱮᱨᱟ᱾ ᱩᱱᱠᱩ ᱠᱷᱚᱱ ᱟᱢᱮᱢ ᱡᱟᱱᱟᱢᱮᱱᱟ, ᱯᱤᱞᱪᱩ ᱦᱟᱲᱟᱢ ᱯᱤᱞᱪᱩ ᱵᱩᱲᱦᱤ᱾ ᱟᱢ ᱫᱚᱢ ᱪᱤᱞᱤ ᱠᱟᱱᱟ ᱛᱟᱦᱚᱞᱮ? ᱴᱷᱟᱹᱠᱩᱨ ᱟᱨ ᱴᱷᱟᱹᱠᱨᱟᱹᱱ ᱨᱮᱱ ᱫᱚ ᱟᱢ ᱫᱚ ᱪᱤᱞᱤ ᱠᱟᱱᱟ ᱯᱮ? ᱱᱚᱜᱼᱚᱭ ᱯᱮ ᱫᱩᱲᱩᱵ ᱟᱠᱟᱱ ᱛᱤᱧ ᱫᱚ᱾ ᱡᱚᱛᱚ ᱴᱷᱟᱹᱠᱩᱨ ᱟᱨ ᱴᱷᱟᱹᱠᱨᱟᱹᱱ ᱨᱮᱱ ᱜᱚᱲᱚᱢ ᱠᱚᱲᱟ ᱜᱚᱲᱚᱢ ᱠᱩᱲᱤ ᱠᱟᱱᱟ ᱯᱮ᱾ ᱟᱨ ᱛᱟᱹᱣ ᱡᱩᱫᱤ ᱯᱮ ᱞᱟᱹᱭᱟ, "ᱟᱞᱮ ᱫᱚ ᱵᱚᱸᱜᱟ ᱫᱚ ᱵᱟᱝ ᱠᱟᱱᱟᱞᱮ, ᱟᱞᱮ ᱫᱚ ᱢᱟᱹᱱᱢᱤ ᱠᱷᱚᱱ ᱦᱚᱸᱞᱮ ᱚᱫᱷᱤᱱ ᱜᱮᱭᱟ", ᱟᱨ ᱚᱱᱟ ᱪᱟᱜ ᱮᱢ ᱯᱟᱹᱛᱭᱟᱹᱜᱼᱟ? ᱫᱷᱟᱹᱨᱛᱤ ᱨᱮ ᱚᱠᱚᱭᱟᱜ ᱦᱚᱸ ᱱᱚᱝᱠᱟᱱ ᱠᱟᱛᱷᱟ ᱵᱟᱹᱱᱩᱜᱼᱟ᱾ ᱥᱚᱡᱷᱮ ᱴᱷᱟᱹᱠᱩᱨ ᱟᱨ ᱴᱷᱟᱹᱠᱨᱟᱹᱱ ᱴᱷᱮᱱ ᱠᱚ ᱡᱟᱱᱟᱢ ᱟᱠᱟᱱᱟ᱾ ᱟᱵᱚᱣᱟᱜ ᱠᱟᱛᱷᱟ ᱢᱮᱱᱟᱜᱼᱟ, ᱪᱮᱫᱟᱜ? ᱟᱢᱟᱜ ᱫᱚ ᱚᱠᱟ ᱠᱷᱚᱱᱮᱢ ᱡᱟᱱᱟᱢ ᱟᱠᱟᱱᱟ, ᱪᱮᱫ ᱞᱮᱠᱟ ᱠᱟᱛᱮᱢ ᱡᱟᱱᱟᱢ ᱟᱠᱟᱱᱟ, ᱚᱱᱟ ᱠᱟᱛᱷᱟ ᱫᱚ ᱵᱟᱝ ᱢᱟᱨᱟᱝᱟ᱾ ᱵᱚᱸᱜᱟ ᱫᱚᱠᱚ ᱧᱮᱞ ᱴᱷᱤᱠᱟᱹᱜᱼᱟ ᱟᱢᱟᱜ ᱠᱟᱹᱢᱤ ᱛᱟᱞᱟᱛᱮ᱾ ᱵᱚᱸᱜᱟ ᱞᱮᱠᱟᱢ ᱠᱟᱹᱢᱤ ᱞᱮᱠᱷᱟᱱ ᱟᱢ ᱫᱚ ᱵᱚᱸᱜᱟ ᱠᱟᱱᱟᱢ᱾ ᱟᱨ ᱡᱩᱫᱤ ᱵᱚᱸᱜᱟ ᱦᱚᱯᱚᱱ ᱞᱟᱹᱭ ᱠᱟᱛᱮ ᱦᱚᱸ ᱡᱟᱱᱣᱟᱨ ᱞᱮᱠᱟᱭ ᱠᱟᱹᱢᱤᱭᱟ, ᱩᱱᱤ ᱫᱚ ᱚᱠᱚᱭ ᱦᱚᱸ ᱵᱚᱸᱜᱟ ᱫᱚ ᱵᱟᱠᱚ ᱢᱮᱛᱟᱭᱟ᱾ ᱟᱨ ᱛᱮᱦᱮᱧ ᱟᱵᱚ ᱛᱟᱞᱟᱨᱮ ᱛᱤᱱᱟᱹᱜ ᱢᱮᱱᱟᱜ ᱵᱚᱣᱟ, ᱟᱵᱚ ᱡᱟᱹᱛ ᱵᱷᱤᱛᱨᱤ ᱨᱮ ᱡᱷᱚᱛᱚ ᱜᱮ ᱵᱚᱸᱜᱟ ᱞᱮᱠᱟ ᱵᱚ ᱠᱟᱹᱢᱤ ᱠᱟᱱᱟ᱾ ᱟᱫᱚ ᱚᱱᱟ ᱵᱚᱸᱜᱟ ᱞᱮᱠᱟᱱ ᱡᱷᱚᱛᱚ ᱠᱟᱹᱢᱤ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱞᱟᱹᱭ ᱛᱮᱫᱚ ᱦᱟᱸᱜ ᱥᱮᱛᱟᱜ ᱠᱷᱚᱱ ᱟᱹᱭᱩᱵ ᱛᱮᱦᱚᱸ ᱵᱟᱝ ᱪᱟᱵᱟᱜ ᱛᱟᱵᱚᱣᱟ, ᱩᱱᱟᱹᱜ ᱜᱮ ᱠᱟᱹᱢᱤ ᱫᱚ᱾ ᱩᱱᱠᱩ ᱵᱚᱸᱜᱟ ᱞᱮᱠᱟᱱ ᱡᱟᱹᱛ ᱛᱮᱦᱮᱧ ᱟᱵᱚ ᱦᱟᱞᱮ ᱰᱟᱞᱮ ᱨᱮ ᱢᱮᱱᱟᱜ ᱵᱚᱣᱟ, ᱱᱩᱠᱩᱣᱟᱜ ᱠᱟᱛᱷᱟ ᱛᱮ, ᱟᱵᱚᱣᱟᱱ ᱠᱟᱛᱷᱟ ᱛᱮᱫᱚ ᱵᱟᱝ᱾ ᱱᱚᱰᱮ ᱟᱭᱳ ᱛᱟᱠᱚ ᱜᱮ ᱢᱤᱫᱴᱟᱝ ᱵᱚᱸᱜᱟ ᱨᱮᱭᱟᱜ ᱠᱟᱹᱢᱤ ᱱᱩᱠᱩ ᱦᱮᱡ ᱟᱠᱟᱱᱟ ᱠᱚ, ᱟᱨᱚ ᱠᱟᱹᱡ ᱢᱤᱫ ᱜᱷᱟᱹᱲᱤᱡ ᱠᱷᱟᱱ ᱠᱚ ᱪᱟᱞᱟᱜᱼᱟ ᱦᱟᱸᱜ, ᱟᱹᱭᱩᱵᱚᱜ ᱠᱟᱱᱟ᱾ ᱱᱩᱠᱩ ᱜᱮ ᱢᱤᱫᱴᱮᱱ ᱠᱩᱞᱤ ᱞᱮᱠᱚ ᱜᱮ, ᱱᱩᱠᱩ ᱦᱚᱸᱛᱚ ᱠᱚ ᱠᱟᱹᱢᱤ ᱠᱟᱱᱟ ᱫᱤᱱ ᱜᱮ᱾ ᱫᱤᱱ ᱜᱮ ᱡᱚᱠᱷᱚᱱ ᱱᱚᱰᱮ ᱡᱩᱫᱤ ᱫᱤᱠᱩᱭ ᱦᱤᱡᱩᱜᱼᱟ, ᱢᱤᱫᱴᱮᱱ ᱫᱤᱠᱩ ᱟᱭᱳ ᱦᱚᱲ, ᱟᱨᱮ ᱠᱩᱞᱤ ᱠᱚᱣᱟ, "ᱦᱮᱸᱫᱟ ᱜᱚ, ᱟᱯᱮ ᱦᱚᱸ ᱟᱞᱮ ᱞᱮᱠᱟ ᱯᱮ ᱥᱤᱸᱫᱩᱨᱚᱜ ᱜᱮᱭᱟ?" ᱤᱧ ᱨᱮᱱ ᱟᱭᱳ ᱛᱟᱠᱚ ᱡᱷᱚᱛᱚ ᱢᱤᱫ ᱢᱩᱪᱟᱹᱫ ᱠᱤᱱ ᱯᱮ ᱞᱟᱹᱭᱟ, "ᱦᱳᱭ, ᱟᱞᱮ ᱦᱚᱸᱞᱮ ᱪᱮᱫ ᱠᱟᱣᱱᱟ, ᱟᱯᱮ ᱞᱮᱠᱟ ᱜᱮᱞᱮ ᱥᱤᱸᱫᱩᱨᱚᱜᱼᱟ᱾" ᱢᱮᱱᱠᱷᱟᱱ ᱚᱠᱚᱭ ᱟᱭᱳ ᱦᱚᱸ ᱟᱠᱚ ᱞᱮᱠᱟ ᱫᱚ, ᱟᱯᱮ ᱫᱤᱠᱩ ᱞᱮᱠᱟ ᱫᱚ ᱵᱟᱯᱮ ᱥᱤᱸᱫᱩᱨᱚᱜ ᱠᱟᱱ ᱛᱤᱧᱟ᱾ ᱫᱤᱠᱩ ᱫᱚ ᱠᱩᱲᱤ ᱜᱤᱫᱽᱨᱟᱹ ᱤᱛᱟᱹᱫ ᱥᱤᱸᱫᱩᱨ ᱮᱸᱜᱟᱛ ᱛᱮᱫ ᱛᱮᱠᱚ ᱠᱚ ᱨᱮᱯᱮᱡᱼᱟ᱾ ᱟᱯᱮ ᱛᱚ ᱵᱟᱯᱮ ᱨᱮᱯᱮᱡᱼᱟ᱾ ᱟᱯᱮ ᱫᱚ ᱚᱠᱟ ᱤᱛᱟᱹᱫ ᱥᱤᱸᱫᱩᱨ ᱪᱤᱞᱤ ᱦᱚᱸ ᱵᱟᱯᱮ ᱮᱢᱟ ᱠᱚᱣᱟ᱾ ᱚᱠᱚᱭ ᱫᱚ ᱛᱟᱦᱞᱮ ᱵᱚᱸᱜᱟ ᱞᱮᱠᱟᱭ ᱠᱟᱹᱢᱤ ᱠᱮᱫᱟ? ᱩᱱᱠᱩ ᱫᱚ ᱰᱟᱝᱨᱤ ᱞᱮᱠᱟ ᱠᱚ ᱠᱟᱹᱢᱤ ᱠᱟᱱᱟ, ᱨᱮᱯᱮᱡ ᱠᱟᱱᱟ ᱠᱚ ᱠᱩᱲᱤ ᱜᱤᱫᱽᱨᱟᱹ ᱤᱛᱟᱹᱫ ᱥᱤᱸᱫᱩᱨ᱾ ᱧᱮᱞ ᱟᱠᱟᱫ ᱠᱚᱣᱟ ᱯᱮ? ᱟᱨ ᱟᱯᱮ ᱫᱚᱯᱮ ᱠᱟᱹᱢᱤ ᱠᱟᱱᱟ, "ᱵᱟᱝᱟ ᱵᱟᱵᱟ, ᱱᱚᱣᱟ ᱫᱚ ᱤᱛᱟᱹᱫ ᱥᱤᱸᱫᱩᱨ ᱠᱟᱱᱟ, ᱮᱴᱟᱜ ᱦᱚᱲ ᱫᱚ ᱵᱟᱹᱧ ᱮᱢᱟ ᱯᱮᱭᱟ᱾" ᱟᱯᱮ ᱫᱚ ᱵᱚᱸᱜᱟ ᱫᱚ ᱚᱸᱰᱮ ᱫᱚ ᱵᱟᱯᱮ ᱵᱷᱤᱱᱟᱹᱭᱮᱱᱟ, ᱡᱮ ᱟᱯᱮ ᱫᱚ ᱩᱱᱠᱩ ᱠᱷᱚᱱ ᱫᱚ ᱠᱟᱹᱡ ᱠᱟᱹᱢᱤ ᱵᱷᱤᱱᱟᱹ ᱜᱮ ᱛᱟᱯᱮᱭᱟ ᱟᱨ ᱠᱟᱹᱢᱤ ᱵᱩᱜᱤ ᱛᱟᱯᱮᱭᱟ᱾ ᱚᱱᱠᱟᱜᱮ ᱠᱚᱲᱟ ᱦᱚᱯᱚᱱ ᱥᱮᱫ ᱦᱚᱸ ᱛᱤᱱᱟᱹᱜ ᱠᱚ ᱠᱟᱹᱢᱤ ᱠᱟᱱᱟ ᱵᱚᱸᱜᱟ ᱞᱮᱠᱟ, ᱚᱱᱟ ᱦᱚᱸᱵᱚ ᱧᱮᱞ ᱞᱮᱜᱮ᱾ ᱠᱚᱲᱟ ᱦᱚᱯᱚᱱ ᱡᱚᱠᱷᱚᱱ ᱥᱤᱭᱳᱜ ᱨᱮ, ᱥᱮᱫᱟᱭ ᱛᱟᱦᱮᱸ ᱠᱟᱱ ᱫᱚ, ᱥᱤᱭᱳᱜ ᱨᱮ ᱟᱠᱚ ᱦᱚᱸᱠᱚ ᱥᱤᱭᱳᱜ ᱠᱟᱱ ᱛᱟᱦᱮᱸ ᱠᱟᱱ, ᱟᱭᱳ ᱛᱟᱯᱮ ᱦᱚᱸᱯᱮ ᱥᱤᱭᱳᱜ ᱠᱟᱱᱟ, ᱥᱚᱢᱟᱱ ᱛᱮᱵᱚ ᱠᱟᱹᱢᱤ ᱠᱟᱱ ᱛᱟᱦᱮᱸ ᱠᱟᱱ᱾ ᱢᱮᱱᱠᱷᱟᱱ ᱡᱚᱠᱷᱚᱱ ᱠᱚ ᱧᱮᱞ ᱠᱮᱫᱟ ᱚᱱᱟ ᱥᱤᱭᱳᱜ ᱫᱟᱨᱟᱭ ᱛᱮ ᱟᱭᱳ ᱦᱚᱲ ᱠᱚᱣᱟᱜ ᱦᱚᱲᱢᱚ ᱵᱟᱹᱲᱤᱡᱚᱜ ᱠᱟᱱᱟ, ᱚᱱᱠᱟᱱᱟᱜ ᱫᱚ ᱢᱤᱫ ᱵᱟᱨᱭᱟ ᱢᱮᱱᱟᱜᱼᱟ, ᱚᱠᱚᱭ ᱦᱚᱲᱢᱚ ᱨᱮ ᱢᱮᱱᱟᱭᱟ ᱩᱱᱠᱩ ᱫᱚ ᱵᱟᱹᱲᱤᱡᱚᱜ ᱛᱟᱠᱚᱣᱟ ᱥᱤᱭᱳᱜ ᱛᱮ᱾ ᱚᱱᱟ ᱠᱚ ᱧᱮᱞ ᱠᱮᱫ ᱠᱷᱟᱱ ᱩᱱᱠᱩ ᱪᱮᱫ ᱠᱚ ᱱᱤᱜᱟᱹ ᱠᱮᱫᱟ ᱱᱟᱝ, "ᱵᱟᱝ ᱵᱤᱴᱤ ᱥᱮ ᱵᱟᱝ ᱵᱮᱴᱟ, ᱵᱟᱝ ᱵᱤᱴᱤ, ᱟᱯᱮ ᱫᱚ ᱟᱞᱚᱯᱮ ᱥᱤᱭᱳᱜᱼᱟ, ᱟᱞᱮ ᱞᱮ ᱥᱤᱭᱳᱜᱼᱟ᱾" ᱛᱮᱦᱮᱧ ᱩᱱ ᱢᱟᱨᱟᱝ ᱠᱟᱹᱢᱤ ᱱᱩᱠᱩ ᱛᱟᱨᱮᱱ ᱨᱮᱠᱚ ᱞᱟᱫᱮ ᱠᱮᱫᱟ᱾ ᱚᱠᱚᱭ ᱞᱟᱹᱜᱤᱫ? ᱟᱵᱚ ᱵᱟᱧᱪᱟᱣ ᱞᱟᱹᱜᱤᱫ᱾ ᱡᱟᱹᱛ ᱵᱟᱧᱪᱟᱣ ᱞᱟᱹᱜᱤᱫ, ᱟᱵᱚᱣᱟᱜ ᱵᱩᱜᱤ ᱞᱟᱹᱜᱤᱫ᱾ ᱱᱚᱝᱠᱟᱱ ᱞᱟᱹᱭ ᱞᱟᱹᱭᱛᱮ ᱞᱟᱹᱭ ᱯᱩᱨᱟᱹᱜ ᱨᱮᱦᱚᱸ ᱵᱟᱝ ᱪᱟᱵᱟᱜᱼᱟ᱾ ᱛᱚᱵᱮ ᱚᱠᱚᱭ ᱱᱤᱛᱚᱜ ᱮ ᱫᱩᱥᱟᱹᱣᱮᱫ ᱵᱚᱣᱟ, ᱩᱱᱠᱩᱣᱟᱜ ᱢᱤᱫᱴᱮᱱ ᱵᱟᱨᱭᱟ ᱠᱟᱹᱢᱤ ᱵᱚᱱ ᱧᱮᱞ ᱞᱮᱜᱮ᱾ ᱦᱟᱯᱲᱟᱢ ᱠᱚ ᱟᱵᱚᱨᱮᱱ, ᱟᱵᱚ ᱫᱚ ᱥᱮᱫᱟᱭ ᱫᱚ ᱵᱟᱠᱚ ᱨᱟᱺᱰᱤ ᱠᱟᱱ ᱛᱟᱵᱚ ᱛᱮ, ᱥᱮᱫᱟᱭ ᱡᱩᱜᱽ ᱨᱮᱫᱚ ᱵᱟᱯᱞᱟ ᱞᱮᱱᱠᱷᱟᱱ ᱨᱟᱺᱰᱤ ᱨᱮᱭᱟᱜ ᱫᱚ ᱪᱟᱸᱫᱚ ᱵᱚᱸᱜᱟᱜ ᱠᱟᱱᱟ, ᱚᱠᱚᱭ ᱯᱳᱭᱞᱳᱜᱼᱟ, ᱚᱠᱚᱭ ᱛᱟᱭᱱᱚᱢᱚᱜᱼᱟ, ᱵᱟᱵᱟ, ᱚᱱᱟ ᱫᱚ ᱚᱦᱚᱢ ᱞᱟᱹᱭ ᱠᱮᱭᱟ᱾ ᱟᱨ ᱱᱚᱝᱠᱟ ᱫᱚ ᱵᱟᱝ, ᱢᱤᱫ ᱢᱩᱪᱟᱹᱫ ᱠᱷᱚᱱ ᱡᱷᱚᱛᱚ ᱵᱚ ᱨᱟᱺᱰᱤ ᱪᱟᱵᱟᱜ ᱠᱟᱱᱟ, ᱚᱱᱠᱟ ᱦᱚᱸ ᱵᱟᱝ ᱠᱟᱱᱟ᱾ ᱨᱟᱺᱰᱤ ᱠᱟᱱ ᱛᱟᱠᱚᱣᱟ ᱦᱟᱡᱟᱨ ᱨᱮ ᱢᱤᱫᱴᱟᱝ ᱜᱟᱱ᱾ ᱟᱨ ᱠᱚᱢ ᱵᱚᱭᱮᱥ ᱨᱮ ᱨᱟᱺᱰᱤ ᱞᱮᱱᱠᱷᱟᱱ ᱩᱱᱤᱭᱟᱜ ᱦᱟᱯᱲᱟᱢ ᱠᱚ, ᱛᱮᱦᱮᱧ ᱫᱷᱟᱹᱨᱤᱡ ᱦᱟᱯᱲᱟᱢ ᱠᱚ ᱛᱤᱥ ᱥᱮᱫᱟᱭ ᱨᱮᱠᱚ ᱠᱟᱹᱢᱤ ᱦᱚᱴᱚ ᱠᱟᱫᱟ, ᱚᱠᱟ ᱞᱮᱠᱟ ᱠᱟᱛᱮ ᱛᱮᱦᱮᱧ ᱫᱷᱟᱹᱨᱤᱡ ᱥᱟᱶᱛᱟ ᱨᱮ ᱚᱱᱠᱟ ᱜᱮᱵᱚ ᱫᱚᱦᱚ ᱟᱠᱟᱫ ᱠᱚᱣᱟ᱾ ᱚᱠᱚᱭᱮ ᱫᱚᱦᱚ ᱟᱠᱟᱫ ᱠᱚᱣᱟ? ᱥᱟᱶᱛᱟ ᱨᱮᱭᱟᱜ ᱚᱱᱟ ᱱᱟᱥᱮᱱᱟᱜ ᱦᱚᱸ ᱵᱟᱹᱲᱤᱡ ᱟᱠᱟᱫ ᱫᱚ ᱤᱧ ᱨᱮᱱ ᱟᱭᱳ ᱠᱚ, ᱢᱟᱹᱭ ᱛᱟᱠᱚ ᱠᱚ ᱨᱟᱺᱰᱤ ᱞᱮᱱᱠᱷᱟᱱ ᱩᱱᱠᱩ ᱢᱟᱹᱱᱢᱤ ᱞᱮᱠᱟ ᱫᱚ ᱵᱟᱝ, ᱟᱨ ᱵᱚᱸᱜᱟ ᱞᱮᱠᱟ ᱜᱮᱯᱮ ᱫᱚᱦᱚ ᱟᱠᱟᱫ ᱠᱚᱫᱚ, ᱚᱠᱚᱭ ᱞᱮ ᱫᱚᱦᱚ ᱟᱠᱟᱫ ᱠᱚᱣᱟ? ᱟᱯᱮ ᱡᱷᱚᱛᱚ ᱯᱮ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱟᱛᱳ ᱨᱮᱱ ᱦᱚᱯᱚᱱ ᱠᱚ, ᱦᱚᱯᱚᱱ ᱮᱨᱟ ᱠᱚ, ᱡᱷᱚᱛᱚ ᱟᱯᱮᱭᱟᱜ ᱠᱟᱹᱢᱤ ᱫᱚ ᱵᱚᱸᱜᱟ ᱞᱮᱠᱟ ᱫᱚ ᱵᱟᱝ ᱠᱟᱱᱛᱮ? ᱪᱮᱫᱟᱜ ᱩᱱᱟᱹᱜ ᱫᱚ ᱛᱩᱞᱩᱡ ᱟᱫᱚᱧ ᱛᱩᱞᱩᱡ ᱮᱫᱟ? ᱢᱮᱱᱠᱷᱟᱱ ᱫᱤᱠᱩ ᱡᱚᱠᱷᱚᱱ ᱠᱚ ᱨᱟᱺᱰᱤ ᱞᱮᱱᱟ, ᱩᱱᱠᱩ ᱫᱚ ᱦᱟᱹᱱᱤ ᱠᱚᱲᱟ ᱜᱤᱫᱽᱨᱟᱹ ᱥᱟᱨᱟ ᱥᱮᱸᱜᱮᱞ ᱨᱮᱠᱚ ᱟᱛᱟᱨ ᱪᱟᱵᱟ ᱞᱮᱫ ᱠᱚᱣᱟ᱾ ᱩᱱᱠᱩ ᱠᱚ ᱥᱚᱨᱮᱥ ᱡᱟᱹᱛ ᱠᱟᱱᱟ ᱠᱚ᱾ ᱚᱱᱟ ᱦᱚᱸ ᱩᱱᱠᱩ ᱦᱚᱸ ᱵᱟᱠᱚ ᱵᱩᱡᱷᱟᱹᱣᱟ, ᱵᱩᱜᱤ ᱵᱟᱹᱲᱤᱡ ᱫᱚ ᱚᱠᱟ ᱴᱷᱮᱱ ᱫᱚᱠᱚ ᱵᱩᱡᱷᱟᱹᱣ ᱞᱮᱫᱟ? ᱚᱱᱠᱟᱱᱟᱜ ᱦᱟᱡᱟᱨ ᱦᱟᱡᱟᱨ ᱢᱮᱱᱟᱜ ᱛᱟᱵᱚᱣᱟ, ᱩᱱᱟᱹᱜ ᱫᱚ ᱵᱟᱵᱚ ᱞᱟᱹᱭᱟ᱾ ᱚᱱᱟ ᱤᱱᱟᱹ ᱴᱩᱠᱩᱧ ᱞᱟᱹᱭᱟ ᱱᱟᱝ, ᱩᱱᱤ ᱵᱟᱹᱵᱩ ᱚᱠᱟᱭ ᱞᱟᱹᱭ ᱠᱮᱫᱟ ᱱᱟᱝ, ᱥᱮᱨᱮᱧ ᱠᱮᱫ ᱫᱚᱭ, ᱫᱷᱟᱹᱨᱛᱤ ᱨᱮ ᱱᱚᱝᱠᱟᱱ ᱤᱨᱤᱞ ᱡᱟᱹᱛ ᱫᱚ ᱵᱟᱹᱱᱩᱜ ᱠᱚᱣᱟ᱾ ᱟᱵᱚ ᱪᱮᱛᱟᱱ ᱨᱮ, ᱟᱵᱚᱣᱟᱜ ᱟᱹᱨᱤᱪᱟᱹᱞᱤ ᱪᱮᱛᱟᱱ ᱨᱮ, ᱟᱵᱚᱣᱟᱜ ᱞᱟᱭᱼᱞᱟᱠᱪᱟᱨ ᱪᱮᱛᱟᱱ ᱨᱮ ᱛᱤᱥ ᱥᱮᱫᱟᱭ ᱠᱷᱚᱱ ᱪᱚ ᱱᱟᱦᱟᱪᱟᱨ ᱱᱚᱝᱠᱟ ᱜᱮ ᱪᱟᱞᱟᱜ ᱠᱟᱱᱟ ᱫᱤᱠᱩᱣᱟᱜ᱾ ᱛᱮᱦᱮᱧ ᱫᱷᱟᱹᱨᱤᱡ ᱵᱟᱠᱚ ᱫᱷᱟᱥᱠᱟᱣ ᱫᱟᱲᱮ ᱠᱟᱣᱟᱫ ᱵᱚᱣᱟ᱾ ᱚᱠᱚᱭᱟᱜ ᱫᱟᱲᱮ ᱛᱮ? ᱱᱚᱰᱮ ᱯᱟᱨᱜᱟᱱᱟ ᱠᱚ ᱱᱩᱱᱟᱹᱜ ᱯᱮ ᱧᱮᱞ ᱠᱮᱫ ᱠᱚᱣᱟ, ᱩᱱᱠᱩ ᱛᱚ ᱚᱱᱠᱟ ᱫᱚ ᱵᱟᱠᱚ ᱛᱟᱦᱮᱸ ᱠᱟᱱᱟ ᱩᱱᱟᱹᱜ ᱫᱚ᱾ ᱚᱠᱚᱭᱟᱜ ᱫᱟᱲᱮ ᱛᱮ? ᱴᱟᱴᱟ ᱨᱤᱱᱤᱡ ᱠᱩᱲᱤ ᱜᱤᱫᱽᱨᱟᱹ ᱠᱟᱱ ᱨᱮᱦᱚᱸᱭ, ᱟᱡ ᱵᱟᱵᱟ ᱚᱵᱚᱥᱛᱷᱟ ᱵᱟᱝ ᱵᱷᱟᱜᱮᱭᱟ ᱱᱟᱝ ᱮᱠᱫᱚᱢ ᱜᱮ᱾ ᱟᱨ ᱟᱵᱚ ᱱᱚᱛᱮ ᱠᱷᱚᱱ ᱠᱚ ᱵᱟᱲᱟᱭᱟ, ᱴᱟᱴᱟ ᱨᱮ ᱵᱟᱹᱦᱩ ᱟᱹᱜᱩᱣᱟᱱ ᱠᱷᱟᱱ ᱫᱚ ᱟᱹᱰᱤ ᱩᱛᱟᱹᱨ ᱠᱚ ᱮᱢᱚᱜᱼᱟ᱾ ᱩᱱᱤ ᱫᱚ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ᱾